ᱧᱟᱯᱟᱢᱚᱜ ᱮ ᱱᱮᱰᱟ ᱦᱟᱫᱤᱧᱟ᱾ ᱰᱟᱺᱜᱩᱣᱟᱹ ᱠᱩᱲᱤ ᱢᱮᱱᱛᱮ ᱞᱟᱹᱭ ᱞᱮᱱᱟ, ᱯᱷᱟᱥᱟᱣ ᱪᱚᱠᱠᱚᱨ ᱨᱮ ᱤᱧᱟᱜ ᱛᱟᱦᱮᱸ ᱞᱮᱱᱟ᱾ ᱛᱟᱭᱚᱢ ᱛᱮ ᱫᱮᱠᱷᱟᱣ ᱟᱹᱫᱤᱧ ᱯᱩᱞᱤᱥ ᱛᱷᱟᱱᱟ᱾ ᱡᱷᱟᱹᱞᱤ, ᱡᱷᱟᱹᱞᱤ, ᱡᱷᱟᱹᱞᱤ᱾ ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱛᱟᱜᱲᱟ ᱜᱮ ᱟᱹᱭᱠᱟᱹᱣ ᱮᱱᱟ, ᱥᱟᱶᱛᱮ ᱟᱹᱰᱤ ᱢᱚᱡᱽ ᱠᱟᱞᱟᱨ ᱜᱨᱮᱰᱤᱝ ᱠᱚ, ᱥᱟᱶᱛᱮ ᱟᱹᱰᱤ ᱢᱚᱡᱽ ᱜᱮ ᱯᱷᱳᱴᱳ ᱠᱚᱦᱚᱸ ᱛᱟᱦᱮᱸ ᱠᱟᱱᱟ᱾ ᱛᱚ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱟᱠᱟᱫ ᱛᱟᱦᱮᱱᱟ ᱨᱤᱢᱱᱤ ᱣᱟᱞᱟ ᱯᱷᱳᱴᱳ᱾ ᱛᱚ ᱚᱱᱠᱟ ᱜᱮ ᱢᱤᱫᱴᱮᱡ ᱴᱟᱭᱴᱮᱞ ᱠᱚ ᱵᱮᱱᱟᱣ ᱟᱠᱟᱫ ᱛᱟᱦᱮᱱᱟ, ᱡᱟᱦᱟᱸ ᱫᱚ ᱨᱤᱢᱱᱤ ᱣᱟᱞᱟ ᱯᱷᱳᱴᱳ, ᱟᱨ ᱢᱤᱫᱴᱮᱡ ᱮᱯ ᱦᱚᱸ ᱛᱟᱦᱮᱸ ᱠᱟᱱᱟ᱾ ᱚᱱᱟ ᱤᱭᱠᱟᱹᱛᱮ ᱟᱹᱰᱤ ᱢᱚᱡᱽ ᱚᱱᱟ ᱵᱷᱤᱰᱤᱭᱳ ᱥᱮ ᱯᱷᱳᱴᱳ ᱠᱚᱦᱚᱸ ᱮᱰᱤᱴᱚᱜ ᱠᱟᱱ ᱛᱟᱦᱮᱱᱟ᱾ ᱚᱱᱟ ᱤᱭᱠᱟᱹᱛᱮ ᱚᱱᱠᱟ ᱵᱷᱤᱰᱤᱭᱳ ᱠᱚ ᱱᱤᱭᱟᱹ ᱠᱚ ᱵᱮᱱᱟᱣ ᱟᱠᱟᱫ ᱛᱟᱦᱮᱱᱟ, ᱡᱟᱦᱟᱸ ᱫᱚ ᱨᱤᱢᱱᱤ ᱣᱟᱞᱟ ᱯᱷᱳᱴᱳ ᱠᱟᱱ ᱛᱟᱵᱚᱱᱟ᱾ ᱟᱨ ᱥᱮᱨᱮᱧ ᱨᱮᱭᱟᱜ ᱧᱩᱛᱩᱢ ᱫᱚ ᱠᱟᱱᱟ ᱨᱤᱢᱱᱤ ᱣᱟᱞᱟ ᱯᱷᱳᱴᱳ, ᱥᱟᱶᱛᱮ ᱦᱤᱨᱳ ᱟᱨ ᱦᱤᱨᱳᱭᱤᱱ ᱫᱚ ᱠᱟᱱᱟ ᱪᱳᱫᱷᱩᱨᱤ ᱢᱩᱱᱰᱟ ᱥᱟᱶᱛᱮ ᱯᱟᱹᱨᱥᱤ, ᱟᱨ ᱥᱤᱝᱜᱟᱨ ᱫᱚ ᱠᱟᱱᱟ ᱱᱤᱨᱢᱚᱞ ᱥᱟᱶᱛᱮ ᱰᱤᱡᱮ ᱥᱤᱠᱮᱢ, ᱟᱨ ᱠᱚ ᱟᱨᱴᱤᱥᱴ ᱫᱚ ᱠᱟᱱᱟ ᱢᱤᱥᱨᱟ ᱢᱩᱨᱢᱩ ᱥᱟᱶᱛᱮ ᱫᱷᱟᱱᱮ ᱢᱩᱨᱢᱩ ᱥᱟᱶᱛᱮ ᱨᱚᱵᱤ ᱢᱩᱨᱢᱩ, ᱥᱟᱶᱛᱮ ᱰᱟᱭᱨᱮᱠᱴᱚᱨ ᱟᱨ ᱠᱳᱨᱤᱭᱳᱜᱨᱟᱯᱷᱟᱨ ᱫᱚ ᱠᱟᱱᱟᱭ ᱵᱩᱞᱮᱴ ᱨᱟᱡᱟ ᱢᱩᱨᱢᱩ, ᱥᱟᱶᱛᱮ ᱮᱥᱤᱥᱴᱮᱱᱴ ᱰᱟᱭᱨᱮᱠᱴᱚᱨ ᱱᱮᱦᱨᱩ ᱥᱚᱨᱮᱱ, ᱥᱟᱶᱛᱮ ᱰᱚᱵ ᱥᱟᱶᱛᱮ ᱮᱰᱤᱴ ᱠᱟᱜ ᱛᱟᱦᱮᱱᱟ ᱥᱚᱧᱡᱩ ᱢᱟᱨᱟᱱᱰᱤ᱾ ᱛᱚ ᱜᱟᱛᱮ ᱠᱚ, ᱩᱱᱤ ᱫᱚ ᱠᱚᱢᱯᱳᱡᱽ ᱠᱟᱜ ᱛᱟᱵᱚᱱᱟᱭ ᱫᱷᱟᱨᱢᱟ ᱵᱟᱥᱠᱮ ᱥᱟᱶᱛᱮ ᱰᱤᱡᱮ ᱥᱤᱠᱮᱢ ᱥᱮᱫ ᱠᱷᱚᱡ, ᱟᱨ ᱞᱤᱨᱤᱠᱥ ᱫᱚᱭ ᱥᱮᱨᱮᱧ ᱠᱟᱜ ᱛᱟᱵᱚᱱᱟ ᱥᱮ ᱚᱞ ᱠᱟᱜ ᱛᱟᱵᱚᱱᱟ ᱫᱷᱟᱨᱢᱟ ᱵᱟᱥᱠᱮ ᱜᱮ, ᱥᱟᱶᱛᱮ ᱢᱤᱭᱩᱡᱤᱠ ᱫᱚ ᱮᱢ ᱠᱟᱜ ᱛᱟᱵᱚᱱᱟ ᱰᱤᱡᱮ ᱥᱤᱠᱮᱥᱮᱢ ᱠᱷᱚᱡ, ᱟᱨ ᱵᱷᱚᱭᱮᱥ ᱮ ᱰᱮᱵᱩᱴ ᱠᱟᱜ ᱛᱟᱵᱚᱱᱟ, ᱡᱟᱦᱟᱸ ᱫᱚ ᱵᱷᱚᱭᱮᱥ ᱠᱚᱭ ᱰᱟᱞᱟᱣ ᱠᱟᱜ ᱛᱟᱵᱚᱱᱟ, ᱚᱱᱟ ᱵᱤᱪ ᱨᱮ ᱢᱤᱫᱴᱮᱱ ᱵᱷᱚᱭᱮᱥ ᱢᱮᱱᱟᱜᱼᱟ, ᱛᱚ ᱚᱱᱟ ᱫᱚ ᱵᱤᱡᱤᱮᱢ ᱥᱴᱩᱰᱤᱭᱳ ᱥᱮᱫ ᱠᱷᱚᱡ ᱠᱟᱱᱟ᱾ ᱥᱟᱶᱛᱮ ᱢᱮᱠᱟᱯ ᱟᱨᱴᱤᱥᱴ ᱡᱟᱦᱟᱸ ᱫᱚ ᱢᱮᱫᱦᱟ ᱠᱚ ᱟᱹᱰᱤ ᱢᱚᱡᱽ ᱮ ᱪᱮᱦᱨᱟ ᱦᱚᱪᱚ ᱠᱚᱣᱟ, ᱩᱱᱤ ᱫᱚ ᱠᱟᱱ ᱛᱟᱵᱚᱱᱟᱭ ᱟᱨᱪᱟᱱᱟ, ᱥᱟᱶᱛᱮ ᱯᱨᱚᱰᱟᱠᱥᱚᱱ ᱯᱚᱭᱥᱟ ᱴᱟᱠᱟᱭ ᱠᱷᱚᱨᱪᱟ ᱟᱠᱟᱫ ᱛᱟᱦᱮᱱᱟ ᱫᱷᱟᱱᱮ ᱢᱩᱨᱢᱩ᱾ ᱛᱚ ᱜᱟᱛᱮ ᱠᱚ, ᱱᱤᱭᱟᱹ ᱫᱚ ᱟᱹᱰᱤ ᱴᱟᱴᱠᱟ ᱤᱭᱩᱴᱩᱵᱽ ᱪᱮᱱᱮᱞ, ᱤᱭᱩᱱᱤᱠ ᱫᱷᱟᱱᱮ ᱤᱭᱩᱴᱩᱵᱽ ᱪᱮᱱᱮᱞ ᱦᱟᱸᱜ ᱠᱚ ᱨᱤᱞᱤᱡᱽ ᱛᱟᱵᱚᱱᱟ᱾ ᱛᱚ ᱡᱷᱩᱢᱠᱟ ᱫᱚ ᱟᱹᱰᱤ ᱢᱚᱡᱽ ᱡᱷᱩᱢᱠᱟ ᱠᱟᱱᱟ, ᱱᱚᱜᱼᱚᱭ 3-4 ᱫᱤᱱ ᱜᱮ ᱦᱩᱭ ᱠᱟᱱᱟ ᱯᱨᱳᱢᱳ ᱵᱷᱤᱰᱤᱭᱳ᱾ ᱛᱚ ᱟᱹᱰᱤ ᱦᱟᱸᱜ ᱢᱤᱫ ᱥᱚᱯᱛᱟ ᱵᱷᱤᱛᱨᱤ ᱛᱮᱜᱮ ᱥᱮ ᱟᱨ 2-3 ᱫᱤᱱ ᱵᱷᱤᱛᱨᱤ ᱛᱮᱜᱮ ᱦᱟᱸᱜ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ ᱨᱤᱢᱱᱤ ᱣᱟᱞᱟ ᱯᱷᱳᱴᱳ᱾ ᱟᱨ ᱵᱟᱲᱟᱭ ᱜᱮᱭᱟᱵᱚᱱ ᱨᱤᱢᱱᱤ ᱣᱟᱞᱟ ᱯᱷᱳᱴᱳ ᱫᱚ ᱛᱤᱱᱟᱹᱜ ᱪᱤᱠᱱᱟ ᱧᱮᱞᱚᱜᱼᱟ᱾ ᱛᱚ ᱚᱱᱟ ᱤᱭᱠᱟᱹᱛᱮ ᱱᱚᱝᱠᱟ ᱴᱟᱭᱴᱮᱞ ᱠᱚ ᱮᱢ ᱠᱟᱜ ᱛᱟᱵᱚᱱᱟ᱾ ᱛᱚ ᱰᱤᱥᱠᱨᱤᱯᱥᱚᱱ ᱪᱮᱠ ᱛᱟᱵᱚᱱ ᱯᱮ ᱦᱟᱸᱜ, ᱱᱤᱭᱟᱹ ᱯᱨᱳᱢᱳ ᱵᱷᱤᱰᱤᱭᱳ ᱧᱮᱞ ᱛᱟᱨᱟ ᱛᱟᱵᱚᱱ ᱯᱮ, ᱟᱹᱰᱤ ᱤᱭᱩᱱᱤᱠ, ᱟᱹᱰᱤ ᱢᱚᱡᱽ ᱜᱮ ᱵᱩᱡᱷᱟᱹᱜ ᱠᱟᱱᱟ ᱦᱟᱸᱜ᱾ ᱛᱚ ᱡᱟᱹᱨᱩᱲ ᱧᱮᱞ ᱛᱟᱵᱚᱱ ᱯᱮ, ᱰᱤᱥᱠᱨᱤᱯᱥᱚᱱ ᱪᱮᱠ ᱛᱟᱵᱚᱱ ᱯᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ ᱱᱟᱣᱟ ᱱᱟᱣᱟ ᱟᱯᱰᱮᱴ ᱟᱹᱜᱩ ᱠᱟᱛᱮ᱾ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ ᱵᱟᱭ᱾ ᱡᱷᱟᱹᱞᱤ, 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 ᱢᱟᱥᱮ ᱡᱷᱟᱹᱞᱤ᱾